ᱪᱚᱱᱫᱨᱚᱭᱟᱱ 3 ᱨᱮ ᱪᱟᱸᱫᱚ ᱴᱷᱮᱱ ᱠᱚ ᱥᱮᱴᱮᱨ ᱮᱱᱟ ᱥᱟᱱᱛᱟᱲ᱾ ᱱᱤᱛ ᱫᱚ ᱟᱨ ᱯᱟᱹᱪᱷᱞᱟᱹ ᱨᱮ ᱵᱟᱹᱱᱩᱜ ᱠᱚᱣᱟ ᱟᱵᱚᱨᱮᱱ ᱥᱟᱱᱛᱟᱲ ᱠᱚ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱴᱷᱤᱠ ᱯᱮ ᱟᱸᱡᱚᱢ ᱟᱠᱟᱜᱼᱟ, ᱦᱚᱞᱟ ᱡᱟᱦᱟᱸ ᱥᱤᱸᱜᱟᱹᱲ ᱵᱮᱲᱟ ᱵᱷᱟᱨᱚᱛ ᱵᱟᱝᱢᱟ ᱤᱱᱰᱤᱭᱟ ᱯᱟᱥᱴᱟ ᱠᱷᱚᱱ ᱡᱟᱦᱟᱸ ᱢᱤᱫ ᱵᱤᱠᱨᱚᱢ ᱟᱹᱱᱤᱡ ᱥᱯᱮᱥ ᱛᱮ ᱥᱮᱱ ᱞᱮᱱᱟ, ᱵᱟᱝᱢᱟ ᱪᱟᱸᱫ ᱛᱮ ᱥᱮᱴᱮᱨ ᱞᱮᱱᱟ, ᱪᱚᱱᱫᱨᱚᱡᱟᱱ 3 ᱢᱤᱥᱚᱱ ᱡᱟᱦᱟᱸ ᱛᱟᱦᱮᱸ ᱠᱟᱱᱟ, ᱚᱸᱰᱮ ᱥᱟᱱᱛᱟᱲ ᱟᱹᱫᱤᱵᱟᱹᱥᱤ ᱠᱚᱣᱟᱜ ᱦᱚᱸ ᱢᱟᱨᱟᱝ ᱵᱷᱩᱢᱤᱠᱟ ᱛᱟᱦᱮᱸ ᱠᱟᱱᱟ ᱢᱮᱱᱛᱮ ᱵᱟᱲᱟᱭ ᱟᱠᱟᱱᱟ᱾ ᱚᱱᱟ ᱡᱟᱦᱟᱸ ᱢᱤᱥᱚᱱ ᱛᱟᱦᱮᱸ ᱠᱟᱱᱟ ᱪᱚᱱᱫᱨᱚᱡᱟᱱ 3 ᱨᱮ, ᱤᱥᱨᱳ ᱨᱮ, ᱚᱸᱰᱮ ᱟᱵᱚ ᱥᱟᱱᱛᱟᱲ ᱢᱤᱫ ᱦᱚᱲᱮ ᱛᱟᱦᱮᱸ ᱠᱟᱱᱟ, ᱡᱟᱦᱟᱸᱭᱟᱜ ᱠᱩᱨᱩᱢᱩᱴᱩ ᱛᱮ ᱪᱚᱱᱫᱨᱚᱡᱟᱱ 3 ᱫᱚ ᱥᱟᱠᱥᱮᱥ ᱟᱠᱟᱱᱟ ᱢᱮᱱᱛᱮ ᱵᱟᱲᱟᱭᱚᱜ ᱠᱟᱱᱟ᱾ ᱤᱥᱨᱳ ᱵᱟᱝᱢᱟ ᱤᱱᱰᱤᱭᱟᱱ ᱥᱯᱮᱥ ᱨᱤᱥᱟᱨᱪ ᱚᱨᱜᱟᱱᱟᱭᱡᱮᱥᱚᱱ, ᱤᱥᱨᱳ ᱨᱮ ᱟᱵᱚ ᱢᱤᱫ ᱥᱟᱱᱛᱟᱲ ᱦᱚᱯᱚᱱ ᱢᱮᱱᱟᱭᱟ, ᱪᱮ ᱟᱹᱫᱤᱵᱟᱹᱥᱤ ᱢᱮᱱᱟᱭᱟ, ᱡᱟᱦᱟᱸᱭ ᱫᱚ ᱡᱷᱟᱲᱠᱷᱚᱸᱰ ᱨᱮᱱᱟᱝ ᱵᱳᱠᱟᱨᱳ ᱡᱟᱹᱨᱤᱰᱤ ᱟᱹᱛᱩ, ᱡᱷᱟᱲᱠᱷᱚᱸᱰ ᱨᱮᱱᱟᱝ ᱵᱳᱠᱟᱨᱳ ᱡᱤᱞᱟ ᱡᱟᱹᱨᱤᱰᱤ ᱟᱹᱛᱩ ᱨᱮ, ᱱᱚᱣᱟ ᱡᱟᱹᱨᱤᱰᱤ ᱟᱹᱛᱩ ᱨᱤᱱᱤᱡ ᱜᱮ ᱥᱤᱵ ᱥᱚᱝᱠᱚᱨ ᱵᱮᱥᱨᱟ ᱧᱩᱛᱩᱢᱟᱱᱤᱡ, ᱥᱤᱵ ᱥᱚᱝᱠᱚᱨ ᱵᱮᱥᱨᱟ ᱧᱩᱛᱩᱢᱟᱱᱤᱡ ᱤᱱᱰᱤᱭᱟᱱ ᱥᱯᱮᱥ ᱨᱤᱥᱟᱨᱪ ᱚᱨᱜᱟᱱᱟᱭᱡᱮᱥᱚᱱ ᱨᱮ ᱢᱮᱱᱟᱭᱟ, ᱡᱟᱦᱟᱸᱭ ᱫᱚ ᱥᱤᱵ ᱥᱚᱝᱠᱚᱨ ᱵᱮᱥᱨᱟ, ᱟᱵᱚ ᱥᱟᱱᱛᱟᱲ, ᱩᱱᱠᱩ ᱠᱚᱣᱟᱜ ᱠᱩᱨᱩᱢᱩᱴᱩ ᱛᱮᱜᱮ ᱦᱚᱞᱟ ᱦᱚᱸ ᱡᱟᱦᱟᱸ ᱪᱚᱱᱫᱨᱚᱭᱟᱱ 3 ᱢᱤᱥᱚᱱ ᱛᱟᱦᱮᱸ ᱠᱟᱱᱟ, ᱚᱱᱟ ᱥᱟᱠᱥᱮᱥ ᱟᱠᱟᱱᱟ ᱟᱨ ᱥᱟᱠᱥᱮᱥ ᱛᱮ ᱞᱮᱱᱰ ᱟᱠᱟᱫᱼᱟᱭ, ᱵᱟᱝᱢᱟ ᱟᱬᱜᱚ ᱟᱠᱟᱱᱟ ᱪᱟᱸᱫ ᱨᱮ, ᱵᱟᱝᱢᱟ ᱧᱤᱫᱟᱹ ᱪᱟᱸᱫᱚ ᱴᱷᱮᱱ᱾ ᱚᱱᱟ ᱨᱮᱭᱟᱜ ᱠᱩᱨᱩᱢᱩᱴᱩ, ᱚᱱᱟ ᱨᱮᱭᱟᱜ ᱥᱨᱮᱭᱚ ᱟᱵᱚ ᱥᱟᱱᱛᱟᱲᱮ ᱛᱟᱦᱮᱸ ᱠᱟᱱᱟ, ᱡᱟᱦᱟᱸᱭ ᱫᱚ ᱦᱩᱭᱩᱜ ᱠᱟᱱᱟᱭ ᱥᱤᱵ ᱥᱚᱝᱠᱚᱨ ᱵᱮᱥᱨᱟ᱾ ᱵᱟᱲᱟᱭᱚᱜ ᱠᱟᱱᱟ, ᱥᱤᱵ ᱥᱚᱝᱠᱚᱨ ᱵᱮᱥᱨᱟ, ᱡᱟᱦᱟᱸ ᱫᱚ ᱵᱳᱠᱟᱨᱳ ᱡᱟᱹᱨᱤᱰᱤ ᱡᱷᱟᱲᱠᱷᱚᱸᱰ ᱨᱮ ᱟᱹᱰᱤ ᱨᱮᱸᱜᱮᱡ ᱚᱲᱟᱜ ᱨᱮ ᱡᱟᱱᱟᱢ ᱞᱮᱱ ᱛᱟᱦᱮᱱᱮ, ᱡᱟᱦᱟᱸ ᱠᱷᱟᱹᱛᱤᱨ ᱛᱮ ᱟᱡ ᱟᱵᱚ ᱡᱟᱦᱟᱸ ᱞᱮᱠᱟ ᱟᱵᱚᱨᱤᱱ ᱟᱭᱳᱼᱵᱟᱵᱟ ᱦᱩᱰᱤᱧ ᱵᱮᱲᱟ ᱪᱟᱥᱵᱟᱥ ᱨᱮᱵᱚ ᱜᱚᱲᱚ ᱟᱠᱚᱣᱟ, ᱚᱱᱠᱟᱜᱮ ᱟᱡ ᱦᱚᱸ ᱪᱟᱥᱵᱟᱥ ᱜᱚᱲᱚ ᱠᱟᱛᱮᱫ ᱮ ᱚᱞᱚᱜ ᱯᱟᱲᱦᱟᱜ ᱠᱟᱱ ᱛᱟᱦᱮᱸᱫ ᱟᱹᱛᱩ ᱥᱠᱩᱞ ᱨᱮ᱾ ᱤᱱᱟᱹ ᱛᱟᱭᱚᱢ ᱡᱮᱛᱮ ᱢᱮᱴᱨᱤᱠ ᱮ ᱯᱟᱥ ᱠᱮᱜᱼᱟ, ᱢᱮᱴᱨᱤᱠ ᱯᱟᱥ ᱛᱟᱭᱚᱢ ᱚᱞᱚᱜ ᱯᱟᱲᱦᱟᱣ ᱞᱟᱹᱜᱤᱫ ᱟᱡ ᱴᱷᱮᱱ ᱴᱟᱠᱟ ᱠᱟᱹᱣᱰᱤ ᱨᱮᱭᱟᱜ ᱮᱴᱠᱮᱴᱚᱬᱮ ᱦᱩᱭᱮᱱᱟ᱾ ᱴᱟᱠᱟ ᱠᱟᱹᱣᱰᱤ ᱨᱮᱭᱟᱜ ᱮᱴᱠᱮᱴᱚᱬᱮ ᱵᱤᱫᱟᱹᱞ ᱨᱮ ᱟᱡ ᱞᱳᱠᱟᱞ ᱨᱮ ᱡᱟᱦᱟᱸ ᱨᱮ ᱠᱚᱞᱮᱡᱽ ᱮᱫ ᱛᱟᱦᱮᱸᱫ, ᱚᱱᱟ ᱴᱚᱴᱷᱟ ᱨᱮ ᱟᱡ ᱴᱤᱭᱩᱥᱚᱱᱮ ᱯᱟᱲᱦᱟᱣᱮᱫ ᱠᱚ ᱛᱟᱦᱮᱸᱫ ᱦᱚᱸ ᱵᱟᱲᱟᱭ ᱟᱠᱟᱱᱟ᱾ ᱟᱨ ᱱᱚᱝᱠᱟ ᱟᱵᱚ ᱡᱟᱦᱟᱸ ᱵᱚ ᱵᱟᱲᱟᱭ ᱜᱮᱭᱟ, ᱡᱚᱛᱚ ᱦᱚᱲ ᱡᱟᱦᱟᱸ ᱱᱤᱛᱚᱜ ᱠᱚ ᱧᱮᱞᱚᱜ ᱠᱟᱱᱟ ᱥᱟᱠᱥᱮᱥᱯᱷᱩᱞ, ᱡᱮᱛᱮ ᱦᱚᱲ ᱜᱮᱯᱮ ᱵᱟᱲᱟᱭ ᱟᱠᱟᱫᱼᱟ, ᱡᱮᱛᱮ ᱦᱚᱲ ᱜᱮᱵᱚ ᱵᱟᱲᱟᱭᱟ ᱡᱮ ᱡᱟᱦᱟᱸ ᱜᱮᱵᱚ ᱯᱟᱲᱦᱟᱣ ᱟᱠᱟᱱᱟ, ᱰᱤᱵᱨᱤ ᱢᱟᱨᱥᱟᱞ ᱛᱮ ᱡᱮᱛᱮ ᱦᱚᱲ ᱠᱚ ᱯᱟᱲᱦᱟᱣ ᱟᱠᱟᱱᱟ᱾ ᱱᱤᱛᱚᱜ ᱡᱟᱦᱟᱸ ᱛᱤᱱᱟᱹᱜ ᱥᱟᱠᱥᱮᱥᱯᱷᱩᱞ ᱟᱵᱚ ᱟᱹᱫᱤᱵᱟᱹᱥᱤ ᱥᱟᱱᱛᱟᱲ ᱨᱮᱱ ᱵᱚ ᱧᱮᱞᱮᱫ ᱠᱚᱣᱟ, ᱩᱱᱤ ᱫᱚ ᱫᱨᱚᱯᱚᱫᱤ ᱢᱩᱨᱢᱩ ᱦᱩᱭᱩᱜ, ᱪᱮ ᱜᱤᱨᱤᱥ ᱪᱚᱱᱫᱨᱚ ᱢᱩᱨᱢᱩ ᱦᱩᱭᱩᱜ, ᱪᱮ ᱚᱱᱠᱟ ᱜᱮ ᱡᱟᱦᱟᱸ ᱛᱤᱱᱟᱹᱜ ᱢᱟᱨᱟᱝ ᱢᱟᱨᱟᱝ ᱯᱚᱫᱽ ᱯᱚᱫᱚᱵᱤ ᱨᱮ ᱡᱟᱦᱟᱱᱟᱜ ᱪᱮᱦᱨᱟ ᱧᱮᱞ ᱧᱟᱢᱚᱜ ᱠᱟᱱᱟ ᱱᱤᱛᱚᱜ, ᱩᱱᱠᱩᱣᱟᱜ ᱥᱴᱨᱚᱜᱚᱞ ᱠᱟᱹᱦᱱᱤ ᱦᱚᱸ ᱚᱱᱠᱟ ᱜᱮ ᱛᱟᱦᱮᱸ ᱠᱟᱱᱟ᱾ ᱰᱤᱵᱨᱤ ᱵᱟᱹᱛᱤ ᱨᱮ ᱯᱟᱲᱦᱟᱜ ᱟᱨ ᱟᱹᱛᱩ ᱥᱠᱩᱞ ᱨᱮ ᱚᱞᱚᱜ, ᱪᱮ ᱚᱞᱚᱜ ᱛᱩᱞᱩᱡ ᱚᱲᱟᱜ ᱫᱩᱣᱟᱹᱨ ᱨᱮᱭᱟᱜ ᱪᱟᱥ ᱠᱟᱹᱢᱤ ᱠᱟᱢ ᱠᱟᱡᱽ ᱟᱭᱳ ᱵᱟᱵᱟ ᱜᱚᱲᱚ ᱥᱟᱶ ᱥᱟᱶᱛᱮ ᱚᱞᱚᱜ ᱯᱟᱲᱦᱟᱣ ᱨᱮ ᱡᱟᱹᱥᱛᱤ ᱚᱞᱚᱜ ᱞᱟᱹᱜᱤᱫ ᱡᱩᱫᱤ ᱴᱟᱠᱟ ᱯᱩᱭᱥᱟᱹ ᱠᱟᱹᱣᱰᱤ ᱨᱮᱭᱟᱜ ᱚᱵᱷᱟᱵᱽ ᱟᱱᱟᱴ ᱧᱟᱢᱚᱜ ᱠᱷᱟᱱ, ᱮᱱᱠᱷᱟᱱ ᱚᱠᱟᱨᱮ ᱢᱩᱞᱤ ᱢᱩᱡᱽᱨᱤᱭᱟᱹ ᱵᱟᱝᱠᱷᱟᱱ ᱫᱚ ᱴᱤᱭᱩᱥᱚᱱ ᱠᱟᱛᱮᱫ ᱦᱚᱸ ᱱᱚᱝᱠᱟᱱ ᱯᱟᱲᱦᱟᱣ, ᱱᱚᱝᱠᱟᱱ ᱯᱚᱨᱤᱵᱟᱨ ᱠᱷᱚᱱ ᱪᱮ ᱱᱚᱝᱠᱟᱱ ᱚᱲᱟᱜ ᱠᱷᱚᱱ, ᱱᱚᱝᱠᱟᱱ ᱜᱷᱟᱨᱚᱸᱡᱽ ᱠᱷᱚᱱ ᱦᱮᱡ ᱠᱟᱛᱮᱫ ᱛᱮᱦᱮᱧ ᱩᱱᱟᱹᱜ ᱢᱟᱨᱟᱝ ᱥᱚᱝᱥᱛᱷᱟ ᱨᱮ, ᱡᱟᱦᱟᱸ ᱫᱚ ᱤᱱᱰᱤᱭᱟᱱ ᱥᱯᱮᱥ ᱨᱤᱥᱟᱨᱪ ᱚᱨᱜᱟᱱᱟᱭᱡᱮᱥᱚᱱ ᱨᱮ ᱱᱤᱛ ᱟᱡ ᱢᱮᱱᱟᱭᱟ, ᱟᱨ ᱡᱟᱦᱟᱸ ᱥᱚᱯᱷᱚᱞ ᱦᱩᱭᱮᱱᱟ ᱦᱚᱞᱟ ᱥᱤᱸᱜᱟᱹᱲ ᱵᱮᱲᱟ ᱪᱚᱱᱫᱨᱚᱡᱟᱱ 3 ᱪᱟᱸᱫᱚ ᱵᱚᱸᱜᱟ ᱴᱷᱮᱱ, ᱧᱤᱫᱟᱹ ᱪᱟᱸᱫᱚ ᱴᱷᱮᱱ ᱴᱷᱤᱠ ᱴᱷᱟᱠ ᱛᱮ ᱟᱬᱜᱚᱭᱮᱱᱟ᱾ ᱟᱨ ᱚᱱᱟ ᱨᱮᱭᱟᱜ ᱥᱚᱠᱥᱮᱥ ᱦᱚᱞᱟ ᱡᱮᱛᱮ ᱦᱚᱲ ᱯᱮ ᱧᱮᱞ ᱟᱠᱟᱜᱼᱟ᱾ ᱚᱱᱟ ᱯᱟᱹᱪᱷᱞᱟᱹ ᱨᱮ ᱟᱵᱚ ᱥᱟᱱᱛᱟᱲ ᱟᱹᱫᱤᱵᱟᱹᱥᱤ ᱡᱟᱦᱟᱸᱭ ᱫᱚ ᱥᱤᱵ ᱥᱚᱝᱠᱚᱨ ᱵᱮᱥᱨᱟ ᱢᱮᱱᱟᱭᱟ᱾ ᱟᱞᱮ ᱯᱟᱥᱴᱟ ᱠᱷᱚᱱ, ᱵᱟᱝᱢᱟ ᱟᱹᱫᱤᱢ ᱱᱤᱭᱩᱡᱽ ᱴᱤᱢ ᱯᱟᱥᱴᱟ ᱠᱷᱚᱱ ᱱᱩᱠᱤᱱ ᱜᱚᱢᱠᱮ ᱛᱟᱹᱠᱤᱱ ᱟᱭᱢᱟ ᱟᱭᱢᱟ ᱥᱟᱨᱦᱟᱣ ᱟᱹᱵᱤᱱᱟᱜ ᱱᱚᱣᱟ ᱚᱵᱚᱫᱟᱱ ᱠᱷᱟᱹᱛᱤᱨ ᱛᱮᱦᱮᱧ ᱵᱷᱟᱨᱚᱛ ᱫᱤᱥᱚᱢ, ᱫᱤᱥᱚᱢ ᱛᱟᱞᱟᱨᱮ ᱵᱚᱦᱚᱜ ᱛᱩᱞ ᱠᱟᱛᱮᱫ ᱮ ᱛᱤᱸᱜᱩᱱᱟ᱾ ᱟᱞᱮ ᱨᱤᱱ ᱦᱚᱸ ᱢᱟᱨᱟᱝ ᱢᱟᱨᱟᱝ ᱜᱟᱹᱠᱷᱩᱲᱤᱭᱟᱹ ᱠᱚ ᱢᱮᱱᱟᱜ ᱠᱚᱣᱟ, ᱚᱱᱟ ᱵᱷᱤᱛᱨᱤ ᱨᱮ ᱟᱹᱫᱤᱵᱟᱹᱥᱤ ᱥᱟᱱᱛᱟᱲ ᱦᱚᱸ ᱟᱞᱮ ᱦᱚᱸᱞᱮ ᱵᱚᱦᱚᱜ ᱛᱩᱞ ᱠᱟᱛᱮᱫ ᱞᱮ ᱢᱮᱱᱟ, ᱟᱞᱮ ᱠᱚᱣᱟᱜ ᱠᱩᱨᱩᱢᱩᱴᱩ ᱛᱮᱜᱮ ᱛᱮᱦᱮᱧ ᱪᱟᱸᱫᱚ ᱴᱷᱮᱱ, ᱧᱤᱫᱟᱹ ᱪᱟᱸᱫᱚ ᱴᱷᱮᱱ ᱥᱮᱴᱮᱨ ᱟᱠᱟᱱᱟ ᱠᱚ᱾ ᱢᱟ ᱛᱚᱵᱮ ᱥᱟᱱᱟᱢ ᱠᱚ ᱡᱚᱦᱟᱨ᱾ ᱱᱚᱣᱟ ᱤᱫᱤ ᱠᱟᱛᱮᱫ ᱡᱟᱹᱥᱛᱤ ᱠᱚᱢᱮᱱᱴ ᱠᱟᱛᱮᱫ ᱯᱮ ᱞᱟᱹᱭᱟ, ᱟᱨ ᱡᱟᱦᱟᱸᱭ ᱠᱚ ᱤᱧᱟᱹᱜ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱯᱷᱚᱞᱳ ᱠᱟᱜ ᱯᱮ, ᱟᱨ ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱢᱟ ᱛᱚᱵᱮ ᱥᱟᱱᱟᱢ ᱠᱚ ᱡᱚᱦᱟᱨ᱾